ᱦᱮᱸ ᱵᱟᱵᱟ, ᱦᱮᱸ ᱵᱟᱵᱟ, ᱵᱟᱨ ᱫᱮᱵᱨᱟ᱾ ᱵᱟᱵᱟ᱾ ᱥᱤᱨᱯᱟᱹ 4 ᱦᱩᱵᱟᱭ ᱦᱮᱱᱟ ᱢᱮᱱᱫᱤ᱾ ᱦᱮᱸ ᱵᱟᱵᱟ, ᱦᱮᱸ ᱵᱟᱵᱟ, ᱵᱟᱨ ᱫᱮᱵᱨᱟ᱾ Hi. Hi.